ᱞᱮᱠᱷᱟᱡ ᱢᱟᱭᱤᱱᱰ ᱨᱮ ᱢᱤᱫᱴᱮᱱ ᱛᱩᱭᱩ ᱞᱮ ᱜᱚᱡ ᱠᱮᱫᱮᱭᱟ, ᱠᱚᱝᱠᱟᱣ ᱠᱟᱱ ᱛᱟᱦᱮᱸᱫ, ᱥᱤᱫᱷᱟᱹᱭ ᱵᱷᱤᱲᱟᱹᱜ ᱠᱟᱱᱟ ᱦᱚᱲ ᱴᱷᱮᱡ᱾ ᱜᱮᱨᱮᱫ ᱠᱚ ᱛᱟᱦᱮᱸᱫ, ᱠᱩᱴᱟᱹᱢ ᱜᱚᱡ ᱠᱮᱫᱮᱭᱟᱞᱮ᱾ ᱯᱮ ᱦᱚᱲᱮ ᱜᱮᱨ ᱠᱮᱫ ᱠᱚᱣᱟ᱾ ᱯᱮ ᱦᱚᱲᱮ ᱜᱮᱨ ᱠᱮᱫ ᱠᱚᱣᱟ᱾ ᱢᱮᱨᱚᱢ ᱦᱚᱯᱚᱱ ᱦᱚᱸ ᱚᱱᱛᱮ ᱨᱮ ᱜᱮᱨ ᱜᱚᱡ ᱠᱟᱫᱮ, ᱧᱮᱞ ᱞᱮᱠᱷᱟᱡ ᱯᱮ ᱚᱱᱛᱮ ᱨᱮ ᱢᱮᱱᱟᱭᱟ᱾ ᱚᱸᱰᱮ ᱦᱚᱸ ᱢᱮᱨᱚᱢ ᱦᱚᱯᱚᱱᱮ ᱜᱮᱨ ᱜᱚᱡ ᱠᱮᱫᱮᱭᱟ᱾ ᱚᱸᱰᱮ ᱢᱮᱨᱚᱢ ᱢᱮᱫ ᱦᱚᱸᱭ ᱜᱮᱨ ᱠᱟᱫᱮᱭᱟ᱾ ᱢᱮᱨᱚᱢ ᱦᱚᱸᱭ ᱜᱮᱨ ᱠᱟᱫᱮᱭᱟ᱾ ᱦᱟᱱᱟ ᱦᱟᱱᱛᱮ ᱨᱮ ᱦᱚᱸ ᱚᱱᱠᱟᱛᱮ ᱟᱭᱢᱟ ᱦᱚᱲᱞᱮ ᱡᱟᱨᱣᱟ ᱠᱟᱱᱟ᱾ ᱛᱤᱦᱤᱧ ᱞᱮ ᱜᱚᱡ ᱠᱮᱫᱮᱭᱟ ᱟᱹᱰᱤ ᱤᱭᱟᱹ ᱛᱮ ᱵᱚᱞᱮ᱾ ᱟᱨ ᱛᱤᱦᱤᱧ ᱥᱮᱛᱟᱜ ᱠᱷᱚᱡ ᱞᱟᱜᱟᱭᱮᱫ ᱠᱚ ᱛᱟᱦᱮᱸᱫ ᱢᱟᱭᱰᱷᱟᱹᱨ ᱨᱮ᱾ ᱟᱨ ᱩᱱᱩᱭ ᱜᱤᱫᱽᱨᱟᱹ ᱫᱚ ᱚᱠᱟᱭᱱᱟᱭ ᱪᱷᱩᱴᱩᱭᱟ? ᱩᱱᱩᱭ ᱜᱤᱫᱽᱨᱟᱹ ᱴᱷᱮᱡ ᱜᱮᱨ ᱞᱟᱹᱜᱤᱫ ᱵᱷᱤᱲᱟᱹᱜ ᱠᱟᱱ ᱛᱟᱦᱮᱸᱫ ᱟᱨ ᱜᱮᱨ ᱫᱚ ᱜᱮᱨ ᱧᱟᱢ ᱠᱟᱫᱮ ᱜᱮᱭᱟ᱾ ᱦᱟᱯᱮ, ᱦᱟᱯᱮ᱾ ᱱᱚᱜᱼᱚ ᱱᱚᱰᱮ, ᱟᱨ ᱱᱚᱜᱼᱚ ᱱᱚᱝᱠᱟᱛᱮ ᱨᱟᱵᱚᱲ ᱧᱟᱢ ᱠᱟᱫᱮᱭᱟ᱾ ᱟᱨ ᱱᱚᱜᱼᱚ ᱱᱚᱰᱮ ᱰᱟᱴᱟ ᱢᱟᱭᱟᱝ ᱠᱟᱱ ᱛᱟᱭᱟ, ᱜᱮᱨ ᱦᱟᱰᱟᱜ ᱧᱟᱢ ᱠᱟᱫᱮᱭᱟ᱾ ᱜᱮᱨ ᱠᱮᱫᱮᱭᱟ ᱱᱩᱭ, ᱪᱤᱠᱟ ᱞᱮᱠᱟᱛᱮ ᱨᱟᱵᱚᱲ ᱪᱷᱟᱰᱟᱣ ᱮᱱᱟ ᱱᱩᱭ ᱜᱤᱫᱽᱨᱟᱹ, ᱵᱟᱠᱷᱟᱡ ᱜᱮᱨ ᱜᱮ᱾ ᱦᱟᱯᱮᱭᱟ, ᱢᱚᱡᱽ ᱛᱮ ᱵᱟᱝ ᱧᱮᱞᱚᱜ ᱠᱟᱱᱟ᱾ ᱦᱮᱸ, ᱡᱚᱦᱟ ᱥᱮᱫ ᱛᱮ ᱱᱚᱜᱼᱚ ᱱᱚᱝᱠᱟᱛᱮ ᱨᱟᱵᱚᱲ ᱠᱟᱫᱮᱭᱟᱭ, ᱜᱮᱨ ᱠᱟᱫᱮᱭᱟᱭ ᱱᱚᱜᱼᱚ ᱱᱚᱝᱠᱟᱛᱮ᱾ ᱩᱢᱩᱞ ᱥᱮᱫ ᱦᱤᱡᱩᱜ ᱢᱮ, ᱧᱮᱞᱚᱜᱼᱟ᱾ ᱦᱟᱯᱮ, ᱦᱟᱯᱮ᱾ ᱟᱨᱮ, ᱦᱚᱸᱜᱼᱚ ᱚᱸᱰᱮ ᱦᱟᱰᱟᱜ ᱠᱮᱫᱮᱭᱟ ᱩᱱᱤ ᱜᱤᱫᱽᱨᱟᱹ᱾ ᱵᱟᱝ ᱥᱮ, ᱚᱱᱟ ᱪᱤᱠᱟᱹᱛᱮ ᱠᱚᱝᱠᱟᱣ ᱠᱟᱱ ᱛᱟᱦᱮᱸᱫ ᱱᱩᱭ ᱵᱚᱞᱮ ᱛᱤᱦᱤᱧ? ᱚᱱᱠᱟ ᱫᱚ ᱵᱟᱝ, ᱨᱮᱸᱜᱮᱡ ᱡᱟᱞᱟᱛᱮ ᱦᱮᱡ ᱠᱟᱱ ᱛᱟᱦᱮᱸᱜᱼᱟ᱾ ᱩᱱᱟᱹᱜ ᱦᱚᱲ ᱞᱮ ᱡᱟᱨᱣᱟ ᱠᱟᱱᱟ ᱦᱚᱸᱜᱼᱚᱭ ᱚᱱᱠᱟᱛᱮ᱾ ᱟᱨ ᱛᱮᱦᱮᱧ ᱜᱟᱯᱟ ᱦᱩᱲᱩ ᱨᱚᱦᱚᱭ ᱯᱮ ᱪᱟᱞᱟᱜ ᱠᱷᱟᱡ ᱟᱹᱣᱲᱤ ᱜᱤᱫᱽᱨᱟᱹ ᱟᱞᱚᱯᱮ ᱫᱚᱦᱚ ᱦᱚᱴᱚ ᱠᱚᱣᱟ᱾ ᱥᱟᱹᱨᱤᱱᱟᱜ ᱜᱮ ᱱᱚᱣᱟ ᱫᱚᱞᱮ ᱞᱟᱹᱭᱫᱟ ᱵᱚᱞᱮ ᱱᱩᱭ ᱠᱚᱝᱠᱟᱣ ᱠᱟᱱᱟ, ᱥᱤᱫᱷᱟᱹ ᱦᱚᱲ ᱴᱷᱮᱡ ᱵᱷᱤᱲᱟᱹᱜ ᱠᱟᱱ ᱛᱟᱦᱮᱸᱜᱼᱟ᱾ ᱟᱨ ᱛᱤᱱᱟᱹᱜ ᱛᱩᱭᱩ ᱢᱮᱱᱟᱜ ᱠᱚᱣᱟ ᱪᱤᱠᱟᱹᱞᱮ ᱵᱟᱲᱟᱭᱟ? ᱛᱮᱦᱮᱧ ᱜᱟᱯᱟ ᱵᱚᱞᱮ ᱱᱚᱝᱠᱟ ᱟᱭᱢᱟ ᱢᱮᱱᱟᱜ ᱠᱚᱣᱟ᱾ ᱵᱚᱞᱮ ᱛᱩᱭᱩ ᱞᱮᱠᱟ ᱤᱭᱟᱹ ᱫᱚ ᱵᱟᱭ ᱧᱮᱞᱚᱜ ᱠᱟᱱᱟ, ᱯᱩᱨᱟᱹ ᱛᱩᱭᱩ ᱪᱤᱞᱤ ᱠᱟᱱᱟᱭ? ᱦᱮᱸ, ᱯᱩᱨᱟᱹ ᱛᱩᱭᱩ ᱞᱮᱠᱟ ᱫᱚ ᱵᱟᱭ ᱧᱮᱞᱚᱜ ᱠᱟᱱᱟ᱾ ᱧᱮᱞ ᱴᱷᱤᱠᱮ ᱯᱮ ᱟᱯᱮ ᱪᱤᱞᱤ ᱠᱟᱱᱟ, ᱧᱮᱞ ᱯᱮ᱾